ᱥᱟᱢᱟᱝ ᱥᱮᱱ ᱥᱮᱱ ᱦᱩᱭᱩᱜ ᱠᱟᱱᱟ, ᱟᱹᱰᱤ ᱞᱮᱸᱡᱮᱨ ᱜᱮᱭᱟ, ᱛᱚ ᱵᱚᱛᱚᱨ ᱵᱩᱡᱷᱟᱹᱜ ᱠᱟᱱᱟ᱾ ᱵᱟᱹᱭ ᱵᱟᱹᱭ ᱛᱮ ᱪᱟᱞᱟᱣ ᱦᱩᱭᱩᱜᱼᱟ, ᱵᱟᱝᱠᱷᱟᱱ ᱯᱩᱨᱟᱹ ᱜᱷᱚᱥᱲᱟ ᱤᱫᱤ ᱞᱮᱭᱟ ᱱᱟᱜ᱾ ᱛᱚᱠᱛᱚᱯᱟᱱᱤ ᱨᱮᱱᱟᱜ ᱯᱩᱨᱟᱹ ᱫᱟᱬᱟᱱ ᱠᱚ ᱦᱩᱭᱮᱱ ᱛᱟᱹᱞᱤᱧᱟ, ᱩᱢ ᱵᱟᱲᱟ ᱠᱚ ᱦᱩᱭᱮᱱ ᱛᱟᱹᱞᱤᱧᱟ᱾ ᱟᱨ ᱱᱤᱛᱚᱜ ᱫᱚ ᱥᱮᱱᱚᱜ ᱠᱟᱱᱟᱞᱤᱧ ᱟᱨ ᱠᱟᱹᱴᱤᱡ ᱪᱩᱞᱩᱝ ᱞᱟᱦᱟ ᱥᱮᱱ ᱜᱮ, ᱚᱱᱟ ᱦᱚᱨ ᱨᱮᱜᱮ ᱚᱸᱰᱮ ᱠᱷᱩᱥᱩᱰᱟ ᱢᱤᱫᱴᱤᱡ ᱡᱟᱭᱜᱟ ᱢᱮᱱᱟᱜᱼᱟ, ᱠᱷᱩᱥᱩᱰᱟ ᱟᱨ ᱡᱤᱨᱟᱝᱜᱚ ᱵᱟᱨᱭᱟ ᱡᱟᱭᱜᱟ ᱢᱮᱱᱟᱜᱼᱟ᱾ ᱞᱟᱦᱟ ᱛᱚ ᱯᱷᱟᱭᱱᱟᱞᱤ ᱱᱤᱛᱚᱜ ᱫᱚ ᱥᱮᱴᱮᱨ ᱮᱱᱟᱞᱮ ᱠᱷᱚᱥᱚᱰᱟ ᱣᱟᱴᱟᱨᱯᱷᱚᱞ᱾ ᱠᱷᱚᱥᱚᱰᱟ, ᱠᱷᱚᱥᱚᱰᱟ ᱢᱟᱱᱮ ᱮᱠᱪᱩᱭᱮᱞᱤ ᱱᱚᱣᱟ ᱫᱚ ᱩᱲᱤᱭᱟᱹ ᱞᱮᱝᱜᱩᱭᱮᱡᱽ ᱠᱟᱱᱟ᱾ ᱠᱷᱚᱥᱚᱰᱟ ᱢᱟᱱᱮ ᱞᱮᱸᱡᱮᱨ, ᱞᱮᱸᱡᱮᱨ᱾ ᱞᱮᱸᱡᱮᱨ, ᱞᱮᱸᱡᱮᱨ ᱧᱩᱨᱩᱜᱼᱟ᱾ ᱛᱚ ᱞᱟᱹᱭ ᱜᱮᱭᱟ ᱠᱚ ᱡᱮ ᱱᱚᱰᱮ ᱡᱮᱛᱮ ᱫᱟᱜ ᱢᱮᱱᱟᱜᱼᱟ, ᱚᱸᱰᱮ ᱠᱟᱹᱴᱤᱡ ᱪᱩᱞᱩᱝ ᱞᱮᱸᱡᱮᱨᱚᱜᱼᱟ ᱯᱮ᱾ ᱛᱚ ᱚᱸᱰᱮ ᱜᱮ ᱦᱮᱡ ᱟᱠᱟᱱᱟᱞᱮ ᱠᱷᱚᱥᱚᱰᱟ ᱣᱟᱴᱟᱨᱯᱷᱚᱞ᱾ ᱛᱚ ᱠᱟᱹᱴᱤᱡ ᱪᱩᱞᱩᱝ ᱱᱟᱦᱟᱜ ᱱᱤᱛᱚᱜ ᱞᱟᱛᱟᱨ ᱥᱮᱱ ᱪᱟᱞᱟᱜ ᱟᱞᱮ᱾ ᱟᱞᱮ ᱰᱨᱟᱭᱵᱷᱟᱨ ᱵᱷᱟᱭ ᱦᱚᱸ ᱦᱮᱡ ᱟᱠᱟᱱᱟ ᱥᱟᱶᱛᱮ, ᱟᱨ ᱱᱩᱭ ᱫᱚ ᱠᱟᱹᱴᱤᱡ ᱪᱩᱞᱩᱝ ᱯᱮᱥᱮᱱᱴ ᱟᱠᱟᱱᱟᱭ᱾ ᱱᱩᱭ ᱫᱚ ᱚᱱᱟ ᱜᱟᱹᱰᱤ ᱵᱷᱤᱛᱤᱨ ᱨᱮ ᱮᱥᱤ ᱵᱟᱭ ᱠᱩᱥᱤᱭᱟᱜ ᱠᱟᱱ ᱛᱮ ᱱᱤᱭᱟᱹ ᱡᱚᱠᱷᱟ ᱮᱥᱤ ᱛᱮᱫᱚ ᱟᱫᱚ ᱵᱟᱹᱞᱤᱧ ᱥᱮᱱᱚᱜᱼᱟ ᱟᱹᱞᱤᱧ, ᱱᱤᱭᱟᱹ ᱫᱚ ᱵᱟᱦᱟᱨ ᱛᱮᱜᱮ ᱪᱟᱞᱟᱜ ᱟᱹᱞᱤᱧ᱾ ᱛᱚ ᱪᱟᱞᱟᱜ ᱟᱹᱞᱤᱧ, ᱛᱚ ᱠᱟᱹᱴᱤᱡ ᱪᱩᱞᱩᱝ ᱚᱱᱛᱮ ᱨᱮ ᱚᱸᱰᱮ ᱚᱱᱟ ᱣᱟᱴᱟᱨᱯᱷᱚᱞ ᱠᱚ ᱧᱮᱞ ᱵᱟᱲᱟ ᱠᱟᱛᱮᱫ ᱠᱟᱹᱴᱤᱡ ᱪᱩᱞᱩᱝ ᱡᱩᱫᱤ ᱦᱩᱭᱩᱜ ᱠᱷᱟᱱ ᱥᱩᱴᱤᱝ ᱢᱩᱴᱤᱝ ᱠᱚᱨᱟᱭᱟᱞᱤᱧ, ᱛᱟᱨᱯᱚᱨᱮ ᱩᱴᱷᱟᱹᱜ ᱟᱞᱮ᱾ ᱫᱮᱠᱷᱟᱭ ᱯᱮᱦᱞᱮ ᱥᱩᱨ ᱛᱮ ᱥᱮᱱ ᱠᱟᱛᱮ ᱫᱮᱠᱷᱟᱭ ᱯᱮᱦᱞᱮ ᱱᱟᱜ᱾ ᱦᱮᱸ᱾ ᱥᱟᱢᱟᱝ ᱨᱮ ᱧᱮᱞ ᱫᱟᱲᱮᱭᱟᱜ ᱠᱟᱱᱟ ᱯᱮ, ᱯᱩᱨᱟᱹ ᱥᱮᱴᱮᱨ ᱦᱩᱭ ᱠᱟᱱᱟᱞᱤᱧ᱾ ᱵᱟᱱᱟ ᱦᱚᱲ ᱛᱮ ᱤᱧ ᱢᱟ ᱛᱩᱯᱩ ᱥᱟᱱᱟᱧ ᱠᱟᱱᱟ᱾ ᱱᱩᱭ ᱫᱚ ᱠᱷᱟᱹᱞᱤ ᱜᱚᱴᱟ ᱜᱮ ᱛᱩᱯᱩ ᱥᱟᱱᱟᱭᱮ ᱠᱟᱱᱟ᱾ ᱮᱠᱪᱩᱭᱮᱞᱤ ᱦᱟᱸᱰᱮ ᱦᱚᱸ ᱛᱩᱯᱩᱱ ᱠᱟᱱ ᱛᱟᱦᱮᱱᱟᱞᱮ᱾ ᱵᱟᱝ, ᱯᱩᱨᱟᱹ ᱦᱟᱸᱰᱮ ᱫᱚ ᱡᱷᱟᱨᱱᱟ ᱫᱟᱜ᱾ ᱦᱳᱭ, ᱱᱚᱣᱟ ᱫᱚ ᱳ ᱢᱟᱭ ᱜᱚᱰ, ᱵᱟᱞᱰᱤᱦᱟ ᱥᱮ ᱞᱟᱥᱴ ᱛᱩᱯᱩ ᱞᱮᱱ ᱵᱟᱞᱰᱤᱦᱟ ᱨᱮ᱾ ᱵᱟᱞᱰᱤᱦᱟ ᱨᱮ ᱢᱟ ᱚᱱᱟ ᱰᱮᱢ ᱛᱟᱦᱮᱸ ᱞᱮᱱᱟ, ᱱᱚᱣᱟ ᱡᱷᱟᱨᱱᱟ ᱫᱟᱜ ᱟᱹᱰᱤ ᱪᱚᱨᱚᱠ ᱧᱮᱞᱚᱜ ᱠᱟᱱᱟ ᱥᱟᱢᱟᱝ ᱥᱮᱫ᱾ ᱚᱱᱮ ᱱᱩᱭ ᱫᱚ ᱟᱬᱜᱚ ᱦᱩᱭ ᱟᱠᱟᱱᱟ ᱚᱞᱨᱮᱰᱤ᱾ ᱟᱹᱰᱤ ᱪᱚᱨᱚᱠ ᱵᱩᱡᱷᱟᱹᱜ ᱠᱟᱱᱟ᱾ ᱤᱧ ᱦᱚᱸ ᱚᱸᱰᱮ ᱛᱩᱯᱩ ᱥᱟᱱᱟᱧ ᱠᱟᱱᱟ᱾ ᱩᱱᱠᱩ ᱜᱤᱫᱽᱨᱟᱹ ᱠᱚ ᱛᱩᱯᱩᱱ ᱠᱟᱱᱟ ᱠᱚ ᱥᱮ, ᱩᱱᱠᱩ ᱜᱤᱫᱽᱨᱟᱹ ᱧᱮᱞᱛᱮ ᱤᱧ ᱦᱚᱸ ᱛᱩᱯᱩ ᱥᱟᱱᱟᱧ ᱠᱟᱱᱟ ᱚᱸᱰᱮ ᱜᱮ᱾ ᱛᱚ ᱱᱤᱛᱚᱜ ᱥᱟᱢᱟᱝ ᱥᱮᱱ ᱥᱮᱱ ᱦᱩᱭᱩᱜ ᱠᱟᱱᱟ᱾ ᱟᱹᱰᱤ ᱢᱟᱱᱮ ᱞᱮᱸᱡᱮᱨ ᱜᱮᱭᱟ, ᱛᱚ ᱵᱚᱛᱚᱨ ᱵᱩᱡᱷᱟᱹᱜ ᱠᱟᱱᱟ᱾ ᱵᱟᱹᱭ ᱵᱟᱹᱭ ᱛᱮ ᱪᱟᱞᱟᱣ ᱦᱩᱭᱩᱜᱼᱟ, ᱵᱟᱝᱠᱷᱟᱱ ᱯᱩᱨᱟᱹ ᱜᱷᱚᱥᱲᱟ ᱤᱫᱤ ᱞᱮᱭᱟ ᱱᱟᱜ᱾ ᱱᱚᱰᱮ ᱦᱚᱸ ᱛᱩᱯᱩ ᱥᱟᱱᱟᱧ ᱠᱟᱱᱟ ᱩᱱᱠᱩ ᱜᱤᱫᱽᱨᱟᱹ ᱧᱮᱞᱛᱮ᱾ ᱥᱩᱨ ᱨᱮ ᱥᱮᱱ ᱠᱟᱛᱮ ᱫᱮᱠᱷᱟᱭ ᱯᱮ ᱤᱧ ᱦᱚᱸ, ᱩᱱᱠᱩ ᱜᱤᱫᱽᱨᱟᱹ ᱮᱛᱚ ᱪᱚᱨᱚᱠ ᱛᱩᱯᱩᱱ ᱠᱟᱱᱟ᱾ ᱵᱟᱯᱨᱮ, ᱮᱠᱪᱩᱭᱮᱞᱤ ᱤᱭᱟᱹ ᱫᱚ ᱜᱮᱭᱟ, ᱥᱤᱣᱲᱤ ᱜᱮᱭᱟ, ᱥᱤᱣᱲᱤ ᱞᱟᱛᱟᱨ ᱨᱮ ᱢᱮᱱᱟᱜᱼᱟ᱾ ᱛᱚ ᱯᱩᱨᱟᱹ ᱠᱷᱟᱥᱨᱟ ᱜᱮᱭᱟ᱾ ᱚᱱᱮ ᱱᱚᱜᱼᱚ ᱱᱟ᱾ ᱦᱳᱭ᱾ ᱱᱚᱜᱼᱚ ᱱᱟ ᱦᱩᱭᱩᱜ ᱠᱟᱱᱟ, ᱱᱚᱜᱼᱚ ᱱᱟ ᱠᱷᱟᱹᱛᱤᱨ ᱛᱮᱜᱮ ᱚᱱᱟ ᱤᱭᱟᱹ ᱜᱮᱭᱟ, ᱢᱟᱱᱮ ᱥᱞᱤᱯᱚᱜ ᱜᱮᱭᱟ᱾ ᱟᱨ ᱱᱚᱰᱮ ᱜᱤᱫᱽᱨᱟᱹ ᱯᱩᱨᱟᱹ ᱢᱚᱥᱛᱤᱭᱮᱫᱼᱟ ᱠᱚ ᱯᱩᱨᱟᱹᱯᱩᱨᱤ᱾ ᱛᱩᱯᱩᱱᱟᱢ? ᱱᱚᱣᱟ ᱫᱷᱟᱹᱨᱛᱤ, ᱱᱚᱣᱟ ᱥᱮᱨᱢᱟ, ᱱᱚᱣᱟ ᱨᱤᱢᱤᱞ ᱢᱟ ᱛᱟᱞᱟᱨᱮ᱾ ᱱᱚᱣᱟ ᱫᱷᱟᱹᱨᱛᱤ, ᱱᱚᱣᱟ ᱥᱮᱨᱢᱟ, ᱱᱚᱣᱟ ᱨᱤᱢᱤᱞ ᱢᱟ ᱛᱟᱞᱟᱨᱮ᱾ ᱦᱤᱞᱠᱟᱹ ᱮᱱᱮᱡ ᱟᱞᱟᱝ ᱜᱟᱛᱮ ᱨᱟᱦᱟᱞᱟ ᱨᱮ᱾ ᱦᱤᱞᱠᱟᱹ ᱮᱱᱮᱡ ᱟᱞᱟᱝ ᱜᱟᱛᱮ ᱨᱟᱦᱟᱞᱟ ᱨᱮ᱾ ᱱᱚᱣᱟ ᱫᱷᱟᱹᱨᱛᱤ, ᱱᱚᱣᱟ ᱥᱮᱨᱢᱟ, ᱱᱚᱣᱟ ᱨᱤᱢᱤᱞ ᱢᱟ ᱛᱟᱞᱟᱨᱮ᱾ ᱱᱚᱣᱟ ᱫᱷᱟᱹᱨᱛᱤ, ᱱᱚᱣᱟ ᱥᱮᱨᱢᱟ, ᱱᱚᱣᱟ ᱨᱤᱢᱤᱞ ᱢᱟ ᱛᱟᱞᱟᱨᱮ᱾ ᱦᱤᱞᱠᱟᱹ ᱮᱱᱮᱡ ᱟᱞᱟᱝ ᱜᱟᱛᱮ ᱨᱟᱦᱟᱞᱟ᱾ ᱛᱚ ᱟᱹᱰᱤ ᱨᱟᱹᱥᱠᱟᱹ ᱜᱮ ᱵᱩᱡᱷᱟᱹᱜ ᱤᱧ, ᱟᱹᱰᱤ ᱫᱤᱱ ᱯᱚᱨᱮ ᱱᱚᱝᱠᱟ ᱡᱷᱟᱨᱱᱟ ᱫᱟᱜ ᱥᱟᱢᱟᱝ ᱨᱮ ᱦᱮᱡ ᱠᱟᱹᱱᱟᱹᱧ ᱛᱚ᱾ ᱟᱨ ᱱᱤᱛᱚᱜ ᱫᱚ ᱫᱟᱜ ᱱᱟᱠᱤ ᱯᱷᱞᱳ ᱠᱟᱹᱴᱤᱡ ᱠᱚᱢ ᱜᱮᱭᱟ, ᱟᱨ ᱢᱟᱱᱮ ᱮᱴᱟᱜ ᱴᱟᱭᱤᱢ ᱨᱮ ᱡᱟᱹᱥᱛᱤ ᱯᱷᱞᱳ ᱛᱟᱦᱮᱱ ᱜᱮᱭᱟ᱾ ᱛᱚ ᱱᱤᱛᱚᱜ ᱢᱟ ᱡᱳᱨ ᱛᱮᱦᱚᱸ ᱵᱟᱝ ᱨᱚᱲ ᱫᱟᱲᱮᱭᱟᱜ ᱠᱟᱹᱱᱟᱹᱧ, ᱟᱨ ᱥᱟᱣᱩᱱᱰ ᱦᱤᱡᱩᱜ ᱠᱟᱱᱟ ᱥᱮ ᱵᱟᱝᱟ ᱵᱟᱝ ᱵᱟᱰᱟᱭ᱾ ᱛᱚ ᱠᱟᱹᱴᱤᱡ ᱠᱟᱹᱴᱤᱡ ᱫᱮᱠᱷᱟᱭ ᱯᱮ ᱤᱧ ᱱᱟᱦᱟᱜ, ᱱᱚᱰᱮ ᱱᱚᱣᱟ ᱪᱮᱛᱟᱱ ᱥᱮᱱ ᱠᱟᱹᱴᱤᱡ ᱥᱮᱱ ᱦᱩᱭᱩᱜᱼᱟ᱾ ᱩᱱᱤ ᱰᱨᱟᱭᱵᱷᱟᱨ ᱫᱟᱫᱟ ᱜᱮ ᱞᱟᱹᱭᱮᱫᱼᱟ ᱡᱮ ᱠᱟᱹᱴᱤᱡ ᱪᱮᱛᱟᱱ ᱥᱮᱱ ᱪᱟᱞᱟᱣ ᱞᱮᱠᱷᱟᱱ ᱵᱮᱥ ᱦᱩᱭᱩᱜᱼᱟ᱾ ᱛᱟᱨᱯᱚᱨᱮ ᱟᱨᱚ ᱢᱤᱫᱴᱟᱝ ᱢᱮᱱᱟᱜᱼᱟ, ᱛᱚ ᱟᱨᱚ ᱟᱹᱰᱤ ᱜᱟᱱ ᱥᱯᱚᱴ ᱢᱮᱱᱟᱜᱼᱟ᱾ ᱛᱚ ᱢᱤᱫᱴᱮᱱ ᱡᱟᱭᱜᱟ ᱨᱮ ᱡᱟᱹᱥᱛᱤ ᱜᱷᱟᱹᱲᱤᱡ ᱴᱟᱭᱤᱢ ᱮᱢ ᱞᱮᱠᱷᱟᱱ ᱵᱟᱝ ᱦᱩᱭᱩᱜᱼᱟ, ᱚᱱᱟ ᱠᱷᱟᱹᱛᱤᱨ ᱠᱟᱹᱴᱤᱡ ᱠᱟᱹᱴᱤᱡ ᱡᱷᱚᱛᱚ ᱡᱟᱭᱜᱟ ᱨᱮ ᱮᱴᱮᱱᱰ ᱠᱟᱛᱮ ᱜᱮ ᱥᱮᱱ ᱦᱩᱭᱩᱜᱼᱟ ᱱᱟᱦᱟᱜ᱾ ᱛᱚ ᱟᱯᱮ ᱦᱚᱸ ᱧᱮᱞ ᱛᱟᱵᱚᱱ ᱯᱮ ᱟᱹᱞᱤᱧ ᱥᱟᱶ ᱥᱟᱶ ᱛᱮᱜᱮ᱾ ᱱᱚᱰᱮ ᱢᱟ ᱱᱤᱱᱟᱹᱜ ᱜᱮ ᱧᱮᱞᱮᱫ ᱛᱟᱦᱮᱱᱟ ᱯᱮ, ᱢᱚᱥᱛᱤᱭᱮᱫ ᱛᱟᱦᱮᱱᱟᱞᱤᱧ, ᱪᱮᱫᱠᱟ ᱯᱷᱳᱴᱳ ᱯᱷᱳᱴᱳ ᱠᱷᱟᱹᱞᱤ ᱩᱴᱷᱟᱹ ᱵᱟᱲᱟ ᱠᱮᱜᱼᱟ ᱞᱤᱧ᱾ ᱛᱩᱯᱩ ᱢᱟ ᱥᱟᱱᱟ ᱞᱮᱫ ᱞᱤᱧᱟ, ᱠᱤᱱᱛᱩ ᱟᱫᱚ ᱵᱟᱹᱞᱤᱧ ᱛᱩᱯᱩᱱᱟᱞᱤᱧ᱾ ᱢᱤᱫ ᱡᱚᱠᱷᱟ ᱦᱟᱸᱰᱮ ᱛᱩᱯᱩ ᱦᱩᱭ ᱟᱠᱟᱱᱟᱞᱤᱧ, ᱦᱟᱸᱰᱮ ᱛᱚᱯᱛᱚ ᱯᱟᱱᱤ ᱨᱮ᱾ ᱟᱫᱚ ᱟᱨ ᱡᱟᱦᱟᱸ ᱵᱟᱹᱞᱤᱧ ᱛᱩᱯᱩᱱᱟᱞᱤᱧ᱾ ᱚᱱᱟᱨᱮ ᱞᱚᱞᱚ ᱫᱟᱜ ᱛᱟᱦᱮᱸ ᱞᱮᱱᱟ, ᱱᱤᱛᱚᱜ ᱡᱩᱫᱤ ᱨᱮᱭᱟᱲ ᱫᱟᱜ ᱨᱮ ᱛᱩᱯᱩᱱᱟᱞᱤᱧ, ᱱᱚᱣᱟ ᱫᱚ ᱫᱚᱢᱮ ᱨᱮᱭᱟᱲ, ᱢᱟᱱᱮ ᱠᱟᱱᱠᱟᱱᱟ ᱨᱮᱭᱟᱲ, ᱯᱷᱨᱤᱡᱽ ᱫᱟᱜ ᱞᱮᱠᱟ ᱨᱮᱭᱟᱲ ᱵᱩᱡᱷᱟᱹᱜ ᱠᱟᱱᱟ᱾ ᱦᱳᱭ, ᱦᱳᱭ᱾ ᱛᱚ ᱱᱤᱛᱚᱜ ᱡᱩᱫᱤ ᱱᱚᱣᱟ ᱨᱮ ᱛᱩᱯᱩᱱᱟᱞᱤᱧ, ᱛᱚ ᱯᱩᱨᱟᱹ ᱴᱷᱟᱱᱰᱟ ᱞᱟᱜᱟᱣ ᱩᱛᱟᱹᱨᱚᱜᱼᱟ᱾ ᱴᱷᱟᱱᱰᱟ ᱩᱛᱟᱹᱨᱚᱜ ᱛᱟᱹᱞᱤᱧᱟ᱾ ᱛᱚ ᱚᱱᱟ ᱠᱷᱟᱹᱛᱤᱨ ᱛᱮ ᱵᱟᱹᱞᱤᱧ ᱛᱩᱯᱩ ᱞᱮᱱᱟᱞᱤᱧ ᱟᱨ ᱟᱹᱰᱤ ᱢᱟᱥᱛᱤ ᱠᱮᱭᱟᱞᱤᱧ, ᱢᱚᱡᱟ ᱵᱩᱡᱷᱟᱹᱣ ᱠᱮᱭᱟᱞᱤᱧ᱾ ᱱᱤᱛᱚᱜ ᱫᱚ ᱟᱨ ᱢᱤᱫᱴᱟᱝ ᱥᱯᱚᱴ ᱥᱮᱱ ᱦᱩᱭᱩᱜ ᱠᱟᱱᱟ᱾ ᱡᱤᱨᱟᱝᱜᱚ, ᱡᱤᱨᱟᱝᱜᱚ᱾ ᱡᱤᱨᱟᱝᱜᱚ᱾ ᱚᱱᱟ ᱫᱚ ᱱᱟᱦᱟᱜ ᱟᱹᱞᱤᱧᱟᱜ ᱢᱩᱪᱟᱹᱫ ᱵᱚᱫᱷᱮ, ᱪᱮᱫᱟᱜ ᱥᱮ ᱰᱮᱨᱤ ᱦᱩᱭᱱᱟ ᱟᱹᱞᱤᱧ, ᱮᱠᱪᱩᱭᱮᱞᱤ ᱞᱮᱴ ᱨᱮᱜᱮ, ᱵᱤᱞᱚᱢ ᱨᱮᱜᱮ ᱚᱰᱚᱠ ᱞᱮᱱᱟᱞᱤᱧ᱾ ᱛᱚ ᱪᱚᱞᱚ, ᱪᱚᱞᱚ, ᱮᱠᱵᱟᱨᱮ ᱥᱮᱴᱮᱨ ᱠᱟᱛᱮ ᱫᱮᱠᱷᱟᱭ ᱯᱮ ᱱᱟ, ᱚᱱᱟ ᱦᱚᱸ ᱟᱹᱰᱤ ᱪᱚᱨᱚᱠ ᱢᱤᱫᱴᱟᱝ ᱞᱳᱠᱮᱥᱚᱱ᱾ ᱟᱨ ᱱᱚᱜᱼᱚᱭ ᱱᱩᱭ ᱫᱚ ᱵᱟᱹᱜᱤ ᱠᱟᱛᱮ ᱥᱮᱱᱚᱜ ᱠᱟᱱᱟ ᱵᱚᱱ᱾ ᱯᱟᱹᱪᱷᱞᱟᱹ ᱨᱮ ᱧᱮᱞ ᱫᱟᱲᱮᱭᱟᱜ ᱠᱟᱱᱟ ᱯᱮ ᱵᱩᱨᱩ, ᱱᱚᱰᱮ ᱡᱷᱟᱨᱱᱟ, ᱱᱚᱰᱮ ᱠᱷᱚᱱ ᱞᱤᱸᱜᱤ ᱤᱫᱤᱜ ᱠᱟᱱᱟ ᱟᱹᱰᱤ ᱪᱚᱨᱚᱠ᱾ ᱟᱨ ᱚᱱᱟ ᱵᱩᱨᱩ ᱪᱮᱛᱟᱱ ᱨᱮᱦᱚᱸ ᱢᱚᱱᱫᱤᱨ ᱠᱚ ᱢᱮᱱᱟᱜ ᱜᱮᱭᱟ, ᱠᱤᱱᱛᱩ ᱢᱮᱱᱠᱷᱟᱱ ᱟᱹᱞᱤᱧ ᱫᱚ ᱵᱟᱹᱞᱤᱧ ᱥᱮᱱ ᱞᱮᱱᱟᱞᱤᱧ ᱚᱸᱰᱮ ᱫᱚ᱾ ᱱᱤᱛᱚᱜ ᱫᱚ ᱟᱨ ᱢᱤᱫᱴᱟᱝ ᱥᱯᱚᱴ ᱢᱮᱱᱟᱜᱼᱟ, ᱚᱸᱰᱮ ᱥᱮᱱ ᱦᱩᱭᱩᱜ ᱠᱟᱱᱟ᱾ ᱟᱨ ᱱᱤᱛᱚᱜ ᱫᱚ ᱚᱠᱟᱨᱮ ᱥᱮᱱᱚᱜ ᱠᱟᱱᱟᱞᱤᱧ, ᱚᱱᱟ ᱫᱚ ᱢᱟᱱᱮ ᱵᱩᱫᱽᱫᱷᱤᱥᱴ ᱢᱚᱱᱮᱥᱴᱨᱤ ᱟᱨᱠᱤ᱾ ᱛᱚ ᱫᱟᱨᱡᱤᱞᱤᱝ ᱯᱷᱟᱭᱱᱟᱞᱤ ᱱᱚᱣᱟ ᱫᱚ ᱡᱤᱨᱟᱝᱜᱚ ᱨᱮ ᱢᱤᱫᱴᱤᱡ ᱵᱩᱫᱽᱫᱷᱤᱥᱴ ᱮᱨᱤᱭᱟ ᱛᱟᱦᱮᱱ ᱠᱟᱱᱟ, ᱢᱟᱱᱮ ᱵᱩᱫᱽᱫᱷᱤᱥᱴ ᱛᱟᱦᱮᱱ ᱜᱮᱭᱟ ᱠᱚ, ᱢᱚᱱᱟᱨᱪ ᱮᱨᱤᱭᱟ᱾ ᱚᱸᱰᱮ ᱜᱮ ᱥᱮᱱᱚᱜ ᱠᱟᱱᱟᱞᱮ᱾ ᱦᱳᱭ᱾ ᱟᱪᱪᱷᱟ, ᱟᱪᱪᱷᱟ᱾ ᱱᱚᱣᱟ ᱮᱨᱤᱭᱟ ᱫᱚ ᱦᱳᱥᱴᱮᱞ ᱮᱨᱤᱭᱟ ᱟᱨ ᱱᱚᱛᱮ ᱨᱮᱫᱚ ᱟᱠᱚᱣᱟᱜ ᱥᱠᱩᱞ ᱮᱨᱤᱭᱟ᱾ ᱛᱚ ᱱᱚᱛᱮ ᱨᱮᱜᱮ ᱟᱠᱚ ᱛᱟᱦᱮᱱ, ᱚᱞᱚᱜ ᱯᱟᱲᱦᱟᱜ, ᱡᱷᱚᱛᱚ ᱠᱤᱪᱷᱩ ᱱᱚᱣᱟ ᱨᱮᱜᱮ ᱵᱮᱵᱚᱥᱛᱷᱟ ᱟᱠᱟᱱᱟ᱾ ᱛᱚ ᱟᱹᱰᱤ ᱪᱚᱨᱚᱠ᱾ ᱳᱰᱤᱥᱟ ᱨᱮ ᱤᱧ ᱯᱷᱟᱥᱴ ᱴᱟᱭᱤᱢ ᱧᱮᱞ ᱠᱮᱜ ᱟᱹᱧ ᱱᱚᱝᱠᱟ ᱢᱤᱫᱴᱤᱡ ᱡᱟᱭᱜᱟ ᱯᱩᱨᱟᱹ ᱵᱷᱤᱛᱤᱨ ᱨᱮ᱾ ᱱᱚᱣᱟ ᱫᱚ ᱜᱚᱡᱚᱯᱚᱛᱤ ᱰᱤᱥᱴᱨᱤᱠᱴ ᱨᱮ ᱦᱮᱡ ᱠᱟᱛᱮ ᱯᱩᱨᱟᱹ ᱧᱮᱞ ᱠᱮᱜ ᱟᱹᱧ ᱫᱚ ᱟᱹᱰᱤ ᱥᱮᱬᱟ ᱥᱟᱺᱦᱤᱡ ᱵᱮᱱᱟᱣ ᱟᱠᱟᱫ ᱠᱚ᱾ ᱱᱚᱰᱮ ᱯᱩᱨᱟᱹ ᱢᱚᱱᱮ ᱠᱟᱱᱟ ᱟᱞᱜᱟ ᱫᱤᱥᱚᱢ ᱨᱮ ᱦᱮᱡ ᱠᱟᱱᱟ᱾ ᱦᱳᱭ, ᱯᱩᱨᱟᱹ ᱟᱞᱜᱟ ᱫᱤᱥᱚᱢ, ᱯᱩᱨᱟᱹ ᱡᱮᱢᱛᱤ ᱵᱩᱡᱷᱟᱹᱜ ᱠᱟᱱᱟ ᱡᱮ ᱪᱟᱭᱱᱟ ᱥᱮᱱ ᱪᱟᱞᱟᱣ ᱞᱮᱠᱟ ᱵᱩᱡᱷᱟᱹᱜ ᱠᱟᱱᱟ᱾ ᱚᱱᱛᱮ ᱨᱮ ᱵᱟᱠᱷᱟᱱ ᱵᱷᱩᱴᱟᱱ ᱥᱮᱱ ᱨᱮ, ᱵᱷᱩᱴᱟᱱ ᱨᱮ ᱡᱟᱹᱥᱛᱤ ᱵᱩᱫᱷᱤᱥᱴ ᱛᱟᱦᱮᱱ ᱜᱮᱭᱟ ᱠᱚ, ᱛᱚ ᱚᱱᱛᱮ ᱜᱮ ᱵᱩᱡᱷᱟᱹᱣ ᱞᱮᱠᱟ ᱵᱩᱡᱷᱟᱹᱜ ᱠᱟᱱᱟ᱾ ᱛᱚ ᱪᱚᱞᱚ, ᱱᱤᱛ ᱢᱟ ᱜᱮᱴ ᱚᱞᱨᱮᱰᱤ ᱵᱚᱱᱫ ᱦᱩᱭ ᱟᱠᱟᱱᱟ, ᱟᱨ ᱵᱚᱫᱷᱚ ᱱᱟᱦᱟᱜ ᱠᱚᱨᱟᱣ ᱞᱟᱹᱜᱤᱫ ᱪᱮᱫ ᱦᱚᱸ ᱵᱟᱹᱪᱩᱜ᱾ ᱠᱷᱟᱹᱞᱤ ᱠᱟᱹᱴᱤᱡ ᱪᱩᱞᱩᱝ ᱚᱱᱟ ᱨᱮᱱᱟᱜ ᱵᱷᱤᱭᱩᱡᱽ ᱫᱮᱠᱷᱟᱣ ᱟᱯᱮ ᱠᱟᱹᱱᱟᱹᱧ, ᱱᱟᱡᱟᱨᱟ᱾ ᱟᱹᱰᱤ ᱵᱟᱥ᱾ ᱪᱚᱨᱚᱠ ᱧᱮᱞᱚᱜ ᱠᱟᱱᱟ᱾ ᱱᱚᱜᱼᱱᱟ ᱫᱚ ᱟᱠᱚᱣᱟᱜ ᱢᱚᱱᱫᱤᱨ ᱠᱟᱱᱟ᱾ ᱛᱚ ᱫᱮᱠᱷᱟ ᱠᱮᱫ ᱯᱮᱭᱟᱞᱤᱧ, ᱱᱚᱣᱟ ᱜᱮ ᱛᱟᱦᱮᱸ ᱞᱮᱱᱟ ᱵᱩᱫᱽᱫᱷᱤᱥᱴ ᱢᱚᱱᱮᱥᱴᱨᱤ᱾ ᱟᱹᱰᱤ ᱪᱚᱨᱚᱠ, ᱢᱟᱱᱮ ᱟᱹᱰᱤ ᱯᱤᱥᱯᱷᱩᱞ, ᱢᱟᱱᱮ ᱱᱚᱝᱠᱟ ᱱᱚᱣᱟ ᱡᱤᱱᱤᱥ ᱢᱤᱫᱴᱟᱝ ᱡᱮ ᱵᱮᱥ ᱵᱩᱡᱷᱟᱹᱣ ᱠᱮᱜ ᱡᱮ ᱱᱚᱣᱟ ᱢᱚᱱᱫᱤᱨ ᱯᱩᱨᱟᱹ ᱮᱛᱚ ᱯᱤᱥ ᱜᱮᱭᱟ᱾ ᱢᱟᱱᱮ ᱱᱚᱰᱮ ᱦᱮᱡ ᱞᱮᱠᱷᱟᱱ ᱢᱚᱱᱮ ᱨᱮᱱᱟᱜ ᱤᱪᱪᱷᱟ ᱪᱮᱫ ᱠᱚ ᱢᱮᱱᱟᱜᱼᱟ, ᱵᱚᱸᱜᱟ ᱥᱟᱞᱟᱜ ᱨᱚᱯᱚᱲ, ᱱᱚᱣᱟ ᱟᱹᱰᱤ ᱪᱚᱨᱚᱠ ᱜᱟᱱᱚᱜᱼᱟ᱾ ᱱᱚᱰᱮ ᱟᱠᱚ ᱦᱚᱸ ᱟᱹᱰᱤ ᱰᱤᱥᱤᱯᱞᱤᱱ ᱟᱨ ᱱᱚᱰᱮ ᱡᱟᱭᱜᱟᱴᱟ ᱟᱹᱰᱤ ᱰᱤᱥᱤᱯᱞᱤᱱ᱾ ᱪᱟᱞᱟᱜ ᱠᱟᱱᱟᱭ ᱥᱳᱱᱟ᱾ ᱣᱟᱣ, ᱛᱤᱱᱟᱹᱜ ᱪᱚᱨᱚᱠ᱾ ᱟᱨ ᱢᱤᱫᱴᱮᱡ ᱡᱟᱭᱜᱟ ᱛᱮ ᱦᱮᱡ ᱟᱠᱟᱱᱟᱞᱮ ᱱᱤᱛᱚᱜ᱾ ᱵᱟᱨᱭᱟ ᱴᱩᱯᱤ ᱦᱚᱨᱚᱜ ᱦᱚᱪᱚ ᱠᱤᱫᱤᱧᱟ᱾ ᱛᱤᱱᱟᱹᱜ ᱪᱚᱨᱚᱠ᱾ ᱟᱠᱚᱣᱟᱜ ᱯᱟᱲᱦᱟᱣ ᱢᱟ ᱵᱟᱞᱮ ᱵᱩᱡᱷᱟᱹᱣ ᱫᱟᱲᱮᱭᱟᱜ ᱠᱟᱱᱟᱞᱮ ᱪᱮᱫ ᱚᱞ ᱟᱠᱟᱱᱟ᱾ ᱚᱱᱟ ᱵᱷᱤᱰᱤᱭᱳ ᱟᱹᱰᱤ ᱪᱚᱨᱚᱠ ᱦᱤᱡᱩᱜᱼᱟ᱾ ᱚᱱᱟ ᱠᱟᱹᱴᱤᱡ ᱪᱩᱞᱩᱝ ᱵᱮᱥ ᱵᱩᱡᱷᱟᱹᱣ ᱞᱟᱹᱜᱤᱫ ᱜᱮ ᱱᱚᱰᱮ ᱟᱠᱚᱣᱟᱜ ᱢᱤᱫᱴᱤᱡ ᱫᱷᱚᱨᱢᱚ ᱥᱛᱷᱟᱱ ᱠᱟᱱᱟ᱾ ᱛᱚ ᱟᱞᱮ ᱦᱚᱸ ᱪᱮᱫ ᱟᱨ ᱞᱟᱹᱭᱟᱞᱤᱧ? ᱦᱳᱭ᱾ ᱟᱯᱮ ᱫᱮᱠᱷᱟᱭ ᱯᱮᱭᱟᱞᱤᱧ, ᱟᱯᱮ ᱧᱮᱞ ᱛᱟᱵᱚᱱ ᱯᱮ᱾ ᱦᱳᱭ᱾ ᱟᱯᱮ ᱠᱟᱹᱴᱤᱡ ᱛᱚ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱧᱮᱞᱚᱜ ᱠᱟᱱᱟ ᱱᱚᱰᱮ᱾ ᱟᱨ ᱟᱹᱞᱤᱧ ᱢᱟ ᱮᱛᱚ ᱜᱮ ᱵᱮᱥᱛᱚ ᱮᱱᱟᱞᱤᱧ ᱵᱷᱤᱰᱤᱭᱳ ᱵᱮᱱᱟᱣ ᱞᱟᱹᱜᱤᱫ ᱡᱮ ᱟᱨ ᱱᱚᱣᱟ ᱨᱮᱱᱟᱜ ᱮᱠᱥᱯᱞᱮᱱᱮᱥᱚᱱ ᱪᱮᱫ ᱟᱨ ᱮᱢᱚᱜ ᱟᱹᱞᱤᱧ ᱱᱟ? ᱱᱚᱣᱟ ᱢᱤᱫᱴᱤᱡ ᱟᱹᱰᱤ ᱪᱚᱨᱚᱠ, ᱧᱮᱞ ᱟᱠᱟᱫ ᱯᱮ ᱢᱩᱵᱷᱤ ᱠᱚᱨᱮ? ᱱᱚᱣᱟ ᱨᱮᱫᱚ ᱢᱟᱱᱮ ᱢᱟᱱᱱᱟᱛᱮ ᱤᱭᱟᱹ ᱜᱮᱭᱟ ᱠᱚ, ᱢᱟᱱᱮ ᱱᱚᱣᱟ ᱨᱮ ᱠᱟᱹᱴᱤᱡ ᱤᱭᱟᱹ ᱜᱮᱭᱟ ᱠᱚ᱾ ᱤᱧ ᱢᱟ ᱪᱷᱮᱲᱚ ᱪᱷᱩᱴᱟᱹᱣ ᱟᱠᱟᱱᱟᱹᱧ᱾ ᱦᱳᱭ, ᱟᱹᱰᱤ ᱪᱚᱨᱚᱠ ᱧᱮᱞᱚᱜ ᱠᱟᱱᱟ᱾ ᱢᱮᱱᱠᱷᱟᱱ ᱟᱹᱞᱤᱧ ᱢᱟ ᱥᱚᱨᱴᱥ ᱠᱚ ᱨᱤᱞᱥ ᱠᱚ ᱵᱮᱱᱟᱣ ᱛᱮ ᱮᱛᱚ ᱪᱷᱩᱴᱟᱹᱣ ᱮᱱᱟᱞᱤᱧ ᱡᱮ ᱱᱚᱣᱟ ᱠᱚ ᱫᱮᱠᱷᱟ ᱢᱟ ᱦᱤᱲᱤᱧ ᱮᱱᱟ ᱠᱮᱭᱟᱞᱤᱧ᱾ ᱛᱚ ᱱᱤᱛᱚᱜ ᱩᱰᱩᱠ ᱦᱩᱭᱩᱜ ᱠᱟᱱᱟ, ᱱᱚᱣᱟ ᱛᱟᱦᱮᱸ ᱞᱮᱱᱟ ᱟᱹᱰᱤ ᱪᱚᱨᱚᱠ ᱧᱮᱞᱚᱜ ᱠᱟᱱ ᱛᱟᱦᱮᱸᱫ᱾ ᱠᱟᱹᱴᱤᱡ ᱪᱩᱞᱩᱝ ᱨᱤᱯᱞᱤᱠᱟ ᱧᱮᱞ ᱠᱟᱜ ᱯᱮ ᱪᱮᱫᱠᱟ ᱧᱮᱞᱚᱜ ᱠᱟᱱᱟ᱾ ᱦᱳᱭ᱾ ᱟᱨ ᱱᱚᱣᱟ ᱫᱚ ᱵᱩᱫᱷᱚ ᱢᱚᱱᱤᱥᱴ ᱢᱚᱱᱟᱨᱪᱟᱨᱤᱭᱟ ᱠᱟᱱᱟ᱾ ᱜᱟᱯᱟ ᱡᱩᱫᱤ ᱢᱟᱱᱮ ᱱᱮᱠᱥᱴ ᱵᱷᱤᱰᱤᱭᱳ ᱨᱮ ᱡᱩᱫᱤ ᱫᱟᱲᱮ ᱢᱮᱱᱟᱜ ᱛᱟᱹᱞᱤᱧᱟ ᱱᱟᱦᱟᱜ, ᱫᱮᱠᱷᱟᱣ ᱟᱯᱮᱭᱟᱞᱤᱧ ᱟᱨ ᱢᱤᱫᱴᱤᱡ ᱴᱨᱟᱵᱷᱮᱞ ᱵᱞᱚᱜ, ᱟᱨ ᱵᱟᱠᱷᱟᱱ ᱫᱚ ᱚᱲᱟᱜ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱠᱩᱥᱤᱭᱟᱜᱼᱟ ᱯᱮ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ, ᱛᱟᱠᱤ ᱟᱹᱞᱤᱧ ᱟᱨᱚ ᱪᱟᱞᱟᱣ ᱫᱟᱲᱮᱭᱟᱜᱼᱟ ᱞᱤᱧ ᱟᱨᱚ ᱱᱟᱣᱟ ᱱᱟᱣᱟ ᱡᱟᱭᱜᱟ ᱛᱮ ᱟᱨ ᱟᱯᱮ ᱥᱟᱶᱛᱮ ᱥᱮᱭᱟᱨ ᱯᱮᱭᱟ ᱞᱤᱧ ᱦᱟᱸᱜ᱾ ᱢᱟ ᱛᱚᱵᱮ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾